ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ short answer type question and answer᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱵᱟᱹᱨᱩ ᱵᱮᱲᱟ ᱜᱟᱢᱟᱢ ᱨᱮ ᱢᱩᱲᱩᱫ ᱪᱩᱨᱤᱛ ᱫᱚ ᱚᱠᱚᱭ ᱛᱟᱹᱠᱤᱱ? ᱛᱮᱞᱟ, ᱚᱱᱚᱞᱤᱭᱟᱹ ᱢᱟᱹᱱ ᱵᱷᱟᱜᱚᱵᱚᱛ ᱢᱩᱨᱢᱩ ᱴᱷᱟᱹᱠᱩᱨ ᱚᱞᱟᱜ ᱵᱟᱹᱨᱩ ᱵᱮᱲᱟ ᱜᱟᱢᱟᱢ ᱨᱮᱱ ᱢᱩᱲᱩᱫ ᱪᱩᱨᱤᱛ ᱫᱚ ᱦᱚᱯᱚᱱᱟ ᱟᱨ ᱥᱟᱹᱣᱨᱤ᱾ ᱫᱚᱥᱟᱨ ᱠᱩᱠᱞᱤ, ᱯᱚᱫᱽᱢᱚᱥᱨᱤ ᱵᱷᱟᱜᱚᱵᱚᱛ ᱢᱩᱨᱢᱩ ᱴᱷᱟᱹᱠᱩᱨ ᱚᱞᱟᱜ ᱵᱟᱹᱨᱩ ᱵᱮᱰᱟ ᱜᱟᱢᱟᱢ ᱫᱚ ᱪᱮᱫ ᱞᱮᱠᱟᱨᱮ ᱥᱚᱨᱮᱥ ᱜᱟᱢᱟᱢ ᱢᱮᱱᱛᱮ ᱞᱮᱠᱷᱟᱜ ᱠᱟᱱᱟ? ᱛᱮᱞᱟ, ᱜᱚᱥᱴᱤ ᱜᱚᱥᱴᱤ ᱨᱮᱜᱽᱲᱟ ᱠᱷᱟᱹᱛᱤᱨ ᱜᱮ ᱜᱟᱢᱟᱢ ᱫᱚ ᱟᱹᱰᱤ ᱵᱮᱦᱤᱨᱞᱟᱹ ᱜᱮᱭᱟᱜ ᱠᱟᱛᱷᱟ ᱟᱡ ᱟᱭᱳ ᱴᱷᱮᱱᱮ ᱞᱟᱹᱭ ᱞᱮᱫ ᱨᱮᱦᱚᱸ ᱵᱟᱝ ᱮ ᱡᱚ ᱵᱤᱞᱤ ᱦᱚᱪᱚ ᱞᱮᱫ ᱛᱟᱦᱮᱸ ᱠᱟᱱᱟ᱾ ᱢᱩᱪᱟᱹᱫ ᱫᱷᱟᱹᱵᱤᱡ ᱛᱮ ᱥᱟᱹᱣᱨᱤ ᱟᱨ ᱦᱚᱯᱚᱱᱟᱜ ᱵᱟᱯᱞᱟ ᱫᱚ ᱦᱩᱭᱮᱱ ᱜᱮᱭᱟ, ᱥᱟᱶᱛᱮ ᱵᱟᱹᱥᱤᱢᱟᱹᱥᱤ ᱦᱚᱸ ᱚᱱᱟ ᱚᱲᱟᱜ ᱦᱚᱲᱮ ᱦᱩᱭᱮᱱᱟ᱾ ᱪᱮᱫ ᱪᱮᱦᱨᱟᱭ ᱵᱟᱥᱛᱚᱵ ᱪᱤᱛᱟᱹᱨ ᱴᱷᱟᱹᱠᱩᱨ ᱜᱚᱢᱠᱮ ᱥᱟᱵ ᱨᱟᱠᱟᱵ ᱟᱠᱟᱫᱟ ᱟᱡᱟᱜ ᱜᱟᱢᱟᱢ ᱛᱟᱞᱟᱛᱮ᱾ ᱜᱷᱚᱴᱚᱱᱟ ᱫᱚ ᱥᱟᱹᱣᱨᱤ ᱨᱩᱣᱟᱹ ᱚᱠᱛᱮ ᱦᱚᱯᱱᱟ ᱫᱚ ᱚᱡᱷᱟ ᱪᱤᱱᱛᱟᱹ ᱥᱟᱡᱟᱣ ᱠᱟᱛᱮ ᱵᱤᱱᱟᱹ ᱰᱟᱠᱛᱟᱨ ᱛᱮᱜᱮ ᱵᱮᱥ ᱠᱮᱫᱮᱭᱟᱭ, ᱠᱷᱟᱹᱞᱤ ᱢᱤᱫ ᱫᱷᱟᱣ ᱛᱤ ᱪᱚᱜ ᱟᱫ ᱛᱟᱭᱟ᱾ ᱥᱟᱹᱨᱤᱜᱮ ᱜᱟᱢᱟᱢ ᱨᱮ ᱱᱟᱭᱚᱠᱟᱜ ᱱᱚᱣᱟ ᱚᱵᱷᱤᱱᱚᱭ ᱫᱚ ᱟᱹᱰᱤ ᱢᱚᱦᱚᱛ ᱟᱱᱟᱜ ᱜᱮ ᱦᱩᱭ ᱟᱠᱟᱱ ᱛᱟᱭᱟ᱾ ᱯᱮ ᱨᱮ ᱠᱩᱠᱞᱤ, ᱠᱷᱩᱱᱤ ᱢᱟᱛᱠᱚᱢ ᱫᱟᱨᱮ ᱠᱟᱹᱦᱱᱤ ᱨᱮ ᱟᱥᱚᱞ ᱠᱷᱩᱱᱤ ᱫᱚ ᱚᱠᱚᱭ? ᱛᱮᱞᱟ, ᱠᱟᱹᱦᱱᱤ ᱨᱮᱱᱟᱜ ᱮᱛᱚᱦᱚᱵ ᱫᱚ ᱠᱷᱩᱱ ᱟᱨ ᱢᱩᱪᱟᱹᱫ ᱦᱟᱹᱵᱤᱡ ᱵᱚᱠᱟᱦᱟᱜ ᱥᱟᱱᱟᱢ ᱠᱟᱹᱢᱤ ᱜᱮ ᱟᱢᱵᱟᱵᱟᱹᱥᱭᱟᱹ ᱧᱩᱛ ᱟᱨᱥᱟᱞ ᱛᱮ ᱯᱚᱴᱚᱢ ᱟᱠᱟᱱᱟ᱾ ᱮᱱᱦᱚᱸ ᱱᱟᱥᱮ ᱛᱩᱱᱠᱷᱤ ᱞᱮᱠᱷᱟᱱ ᱵᱟᱰᱟᱭ ᱧᱟᱢᱚᱜᱼᱟ, ᱩᱫᱟᱹᱨ ᱯᱚᱨᱟᱱ ᱵᱚᱠᱟ ᱥᱮ ᱡᱤᱛᱨᱟᱹᱭ ᱢᱟᱹᱡᱷᱤ ᱜᱮ ᱱᱚᱣᱟ ᱨᱮᱱ ᱡᱩᱲᱩᱫ ᱠᱷᱩᱱ ᱨᱮᱱ ᱠᱷᱩᱱᱤ ᱫᱚ᱾ ᱪᱮᱫᱟᱜ ᱥᱮ ᱢᱮᱨᱚᱢ ᱠᱷᱩᱱᱫᱤ ᱠᱷᱚᱱ ᱠᱩᱨᱩ ᱠᱩᱨᱩ ᱵᱚᱥᱛᱟ ᱜᱚᱜ ᱟᱹᱜᱩ ᱠᱟᱛᱮ ᱜᱤᱰᱤ ᱛᱟᱭᱚᱢ ᱪᱷᱩᱛ ᱟᱠᱟᱱ ᱦᱚᱲ ᱞᱮᱠᱟᱭ ᱵᱚᱦᱚᱜ ᱨᱮ ᱛᱚᱨᱚᱡ ᱟᱨ ᱢᱚᱪᱟ ᱨᱮ ᱢᱟᱭᱟᱢ ᱞᱮᱠᱟᱭ ᱟᱴᱠᱟᱨ ᱠᱮᱫᱟᱭ᱾ ᱯᱩᱱ ᱨᱮᱭᱟᱜ ᱠᱩᱠᱞᱤ, ᱥᱟᱱᱛᱟᱞᱤ ᱯᱟᱹᱨᱥᱤ ᱨᱮᱱᱟᱜ ᱩᱱᱩᱨᱩᱢ ᱥᱮ ᱯᱚᱨᱤᱪᱚᱭ ᱮᱢ ᱢᱮ᱾ ᱛᱮᱞᱟ, ᱟᱭᱢᱟ ᱚᱱᱚᱞᱤᱭᱟᱹ ᱟᱭᱢᱟ ᱞᱮᱠᱟ ᱠᱚ ᱨᱚᱲ ᱟᱠᱟᱫᱟ, ᱡᱮᱞᱮᱠᱟ ᱢᱤᱫ ᱫᱚ ᱥᱮᱢ ᱥᱩᱱᱫᱚᱨ ᱵᱟᱥᱠᱮ, ᱚᱠᱟ ᱦᱚᱛᱮᱡ ᱛᱮ ᱢᱟᱱᱣᱟ ᱟᱡᱟᱜ ᱵᱤᱪᱟᱹᱨ ᱫᱟᱲᱮ ᱢᱚᱡᱽ ᱛᱮ ᱥᱚᱫᱚᱨ ᱫᱟᱲᱮᱭᱟᱜᱼᱟ ᱟᱨ ᱟᱡ ᱟᱡᱛᱮ ᱵᱩᱡᱷᱟᱹᱣ ᱫᱟᱲᱮᱭᱟᱜᱼᱟ, ᱚᱱᱟᱜᱮ ᱯᱟᱹᱨᱥᱤ ᱫᱚ᱾ ᱵᱟᱹᱵᱩᱨᱟᱢ ᱵᱟᱥᱠᱮᱭᱟᱜ ᱠᱟᱛᱷᱟ ᱞᱮᱠᱟᱛᱮ ᱫᱚ, ᱚᱠᱟ ᱟᱲᱟᱝ ᱪᱤᱠᱷᱱᱟᱹ ᱠᱚ ᱦᱚᱛᱮᱡ ᱛᱮ ᱢᱟᱱᱣᱟ ᱟᱠᱚ ᱛᱟᱞᱟᱨᱮ ᱵᱤᱪᱟᱹᱨ ᱵᱩᱫᱽᱫᱷᱤ ᱠᱚ ᱮᱯᱮᱢ ᱪᱟᱯᱟᱞ ᱠᱟᱱᱟ, ᱚᱱᱟᱜᱮ ᱢᱤᱞᱟᱹᱣ ᱨᱩᱯ ᱛᱮ ᱯᱟᱹᱨᱥᱤ ᱠᱚ ᱢᱮᱛᱟᱜ ᱠᱟᱱᱟ᱾ ᱫᱮᱵᱤ ᱥᱚᱝᱠᱚᱨ ᱛᱨᱤᱵᱮᱫᱤ ᱢᱮᱱ ᱟᱠᱟᱫᱟ, ᱯᱟᱹᱨᱥᱤ ᱫᱚ ᱢᱟᱱᱣᱟ ᱨᱚᱲ ᱪᱤᱯᱱᱟᱹᱣ ᱠᱚ ᱨᱮᱭᱟᱜ ᱜᱚᱜ ᱚᱱᱟ ᱪᱤᱠᱷᱱᱟᱹ ᱠᱟᱱᱟ, ᱚᱠᱟ ᱦᱚᱛᱮᱡ ᱛᱮ ᱢᱟᱱᱣᱟ ᱫᱚᱞ ᱟᱠᱚ ᱛᱟᱞᱟᱨᱮ ᱵᱮᱵᱷᱟᱨᱮᱫ ᱠᱟᱱᱟ᱾ ᱢᱚᱬᱮ ᱨᱮᱭᱟᱜ ᱠᱩᱠᱞᱤ, ᱦᱚᱲ ᱠᱟᱹᱦᱱᱤ ᱢᱮᱱᱛᱮ ᱫᱚ ᱪᱮᱫ ᱮᱢ ᱵᱟᱲᱟᱭᱟ? ᱛᱮᱞᱟ, ᱦᱚᱲ ᱥᱟᱶᱦᱮᱫ, ᱦᱚᱲ ᱠᱚ ᱛᱟᱞᱟᱨᱮ ᱦᱚᱲ ᱠᱚ ᱞᱟᱹᱜᱤᱫ ᱠᱟᱛᱷᱟ ᱞᱮᱠᱟᱛᱮ ᱞᱟᱹᱭ ᱟᱹᱜᱩ ᱟᱸᱡᱚᱢᱚᱜ ᱦᱤᱡᱩᱜ ᱠᱟᱱᱟ, ᱚᱱᱟ ᱫᱚ ᱦᱚᱲ ᱠᱟᱹᱦᱱᱤ ᱠᱚ ᱢᱮᱛᱟᱜ ᱠᱟᱱᱟ᱾ ᱛᱩᱨᱩᱭ ᱨᱮᱭᱟᱜ ᱠᱩᱠᱞᱤ, ᱦᱚᱲ ᱦᱚᱯᱚᱱ ᱨᱮᱱ ᱯᱮᱲᱟ ᱫᱚ ᱪᱮᱫ ᱠᱟᱱᱟ? ᱛᱮᱞᱟ, ᱦᱚᱲ ᱦᱚᱯᱚᱱ ᱨᱮᱱ ᱯᱮᱲᱟ ᱫᱚ ᱢᱤᱫᱴᱟᱝ ᱯᱟᱛᱷᱟᱢ ᱨᱮᱭᱟᱜ ᱧᱩᱛᱩᱢ ᱠᱟᱱᱟ᱾ ᱥᱟᱱᱛᱟᱞ ᱥᱟᱶᱛᱟ ᱨᱮ ᱯᱩᱭᱞᱩ ᱟᱱᱟᱜ ᱯᱟᱛᱷᱟᱢ ᱠᱟᱱᱟ᱾ 1890 ᱥᱟᱞ ᱨᱮ P.O. Boarding ᱟᱨ ᱨᱮᱵᱷᱟᱨᱮᱱᱰ ᱜᱚᱱᱥᱰᱟᱞ ᱥᱟᱦᱮᱵᱽ ᱛᱟᱹᱠᱤᱱᱟᱜ ᱥᱟᱥᱟᱯᱲᱟᱣ ᱛᱮ ᱵᱮᱱᱟᱜᱟᱲᱤᱭᱟ ᱢᱤᱥᱚᱱ ᱯᱨᱮᱥ ᱠᱷᱚᱱ ᱨᱳᱢᱟᱱ ᱦᱚᱨᱚᱯ ᱛᱮ ᱩᱪᱷᱟᱹᱱ ᱞᱮᱱ ᱛᱟᱦᱮᱸᱫ᱾ 1904 ᱥᱟᱞ ᱫᱷᱟᱹᱵᱤᱡ ᱫᱚ ᱱᱚᱣᱟ ᱧᱩᱛᱩᱢ ᱛᱮᱜᱮ ᱞᱮᱛᱟᱲ ᱜᱮ ᱩᱪᱷᱟᱹᱱᱚᱜ ᱠᱟᱱ ᱛᱟᱦᱮᱸᱫ᱾ ᱤᱱᱟᱹ ᱛᱟᱭᱱᱚᱢ ᱩᱪᱷᱟᱹᱱ ᱫᱚ ᱦᱟᱹᱯᱤᱫ ᱞᱮᱱᱟ᱾ 1922 ᱥᱟᱞ ᱠᱷᱚᱱ ᱱᱚᱣᱟ ᱯᱟᱛᱷᱟᱢ ᱜᱮ P.O. Boarding ᱟᱜ ᱥᱟᱥᱟᱯᱲᱟᱣ ᱛᱮ ᱯᱮᱲᱟ ᱦᱚᱲ ᱧᱩᱛᱩᱢ ᱛᱮ ᱩᱪᱷᱟᱹᱱ ᱦᱤᱡᱩᱜ ᱠᱟᱱ ᱛᱟᱦᱮᱸᱱ᱾ ᱱᱤᱛᱚᱜ ᱱᱚᱣᱟ ᱯᱟᱛᱷᱟᱢ ᱨᱤᱱᱤᱡ ᱥᱟᱥᱟᱯᱲᱟᱣ ᱫᱚ ᱢᱟᱱᱚᱛᱟᱱ ᱮᱱᱟᱢ ᱦᱮᱢᱵᱽᱨᱚᱢ᱾ ᱮᱭᱟᱭ ᱨᱮᱱᱟᱜ ᱠᱩᱠᱞᱤ, ᱦᱚᱲ ᱥᱚᱢᱵᱟᱫ ᱫᱚ ᱪᱮᱫ ᱠᱟᱱᱟ? ᱠᱷᱟᱴᱚ ᱛᱮ ᱚᱞ ᱥᱚᱫᱚᱨ ᱢᱮ᱾ ᱛᱮᱞᱟ, ᱱᱚᱣᱟ ᱫᱚ ᱢᱤᱫᱴᱟᱝ ᱯᱟᱛᱷᱟᱢ ᱠᱟᱜᱚᱡᱽ ᱨᱮᱭᱟᱜ ᱧᱩᱛᱩᱢ ᱠᱟᱱᱟ᱾ ᱱᱚᱣᱟ ᱫᱚ ᱦᱟᱯᱛᱟᱠᱤᱭᱟᱹ ᱠᱟᱱᱟ᱾ 1947 ᱥᱟᱞ ᱡᱩᱱ ᱪᱟᱸᱫᱚ ᱠᱷᱚᱱ ᱵᱤᱦᱟᱨ ᱥᱚᱨᱠᱟᱨ ᱦᱚᱛᱮᱛᱮ ᱯᱟᱨᱥᱟᱞᱚᱜ ᱠᱟᱱᱟ᱾ ᱯᱟᱹᱦᱤᱞ ᱥᱟᱥᱟᱯᱲᱟᱣᱤᱡ ᱫᱚᱭ ᱛᱟᱦᱮᱸ ᱠᱟᱱᱟ ᱰᱚᱠᱴᱚᱨ ᱰᱚᱢᱚᱱ ᱥᱟᱦᱩ ᱥᱚᱢᱤᱨ᱾ ᱫᱚᱥᱟᱨ ᱥᱟᱥᱟᱯᱲᱟᱣᱤᱡ ᱠᱤᱱ ᱫᱚ ᱠᱮᱵᱚᱞᱨᱟᱢ ᱥᱚᱨᱮᱱ, ᱪᱩᱱᱠᱟᱹ ᱥᱚᱨᱮᱱ᱾ ᱱᱤᱛᱚᱜ ᱥᱟᱥᱟᱯᱲᱟᱣᱤᱡ ᱫᱚ ᱵᱟᱵᱩᱞᱟᱞ ᱢᱩᱨᱢᱩ᱾ ᱠᱷᱨᱤᱥᱪᱟᱱ ᱢᱤᱥᱚᱱᱟᱨᱤ ᱠᱚᱣᱟᱜ ᱛᱟᱭᱱᱚᱢ ᱫᱚ ᱱᱚᱣᱟ ᱯᱟᱛᱷᱟᱢ ᱜᱮ ᱯᱟᱹᱭᱞᱟᱹ ᱛᱮ ᱯᱟᱨᱥᱟᱞ ᱞᱮᱱᱟ ᱟᱨ ᱥᱚᱨᱠᱟᱨᱤ ᱜᱚᱲᱚ ᱦᱚᱸ ᱧᱟᱢ ᱞᱮᱱᱟ᱾ ᱤᱨᱟᱹᱞ ᱨᱮᱱᱟᱜ ᱠᱩᱠᱞᱤ, ᱟᱥᱟᱲ ᱵᱤᱱᱛᱤ ᱚᱱᱚᱬᱦᱮ ᱯᱩᱛᱷᱤ ᱫᱚ ᱚᱠᱚᱭᱮ ᱚᱞ ᱟᱠᱟᱫᱟ ᱟᱨ ᱛᱤᱱᱟᱹᱜ ᱥᱟᱞ ᱨᱮ? ᱛᱮᱞᱟ, ᱱᱟᱨᱟᱭᱚᱱ ᱥᱚᱨᱮᱱ ᱛᱚᱲᱮ ᱥᱩᱛᱟᱹᱢ 1977 ᱥᱟᱞ ᱨᱮ ᱚᱞ ᱟᱠᱟᱫᱟ᱾ ᱟᱨᱮ ᱨᱮᱱᱟᱜ ᱠᱩᱠᱞᱤ, ᱦᱤᱦᱤᱲᱤ ᱯᱤᱯᱤᱲᱤ ᱫᱚᱝ ᱥᱮᱨᱮᱧ ᱯᱩᱛᱷᱤ ᱫᱚ ᱚᱠᱚᱭᱟᱜ ᱚᱞ ᱠᱟᱱᱟ ᱟᱨ ᱛᱤᱥ ᱮ ᱥᱚᱫᱚᱨ ᱟᱠᱟᱫᱟ? ᱛᱮᱞᱟ, ᱨᱩᱯᱪᱟᱸᱫᱽ ᱦᱟᱸᱥᱫᱟ 1992 ᱥᱟᱞ ᱨᱮ ᱥᱚᱫᱚᱨ ᱟᱠᱟᱫᱟᱭ᱾ 10 ᱨᱮᱱᱟᱜ ᱠᱩᱠᱞᱤ, ᱥᱟᱱᱛᱟᱞᱤ ᱚᱱᱚᱞ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱵᱟᱵᱩᱞᱟᱞ ᱢᱩᱨᱢᱩ ᱟᱹᱫᱤᱵᱟᱹᱥᱤᱭ ᱚᱞ ᱟᱠᱟᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾